ᱛᱚ ᱨᱟᱢᱞᱟᱞ ᱜᱚᱢᱠᱮ ᱱᱚᱰᱮ ᱢᱤᱫᱴᱮᱱ ᱠᱟᱛᱷᱟ ᱦᱟᱸᱜ ᱮ ᱞᱟᱹᱭᱮᱜᱼᱟ, ᱡᱟᱦᱟᱸ ᱫᱚ ᱡᱷᱟᱨ ᱫᱟᱜ, ᱛᱟᱯᱟᱱ ᱫᱟᱜ᱾ ᱛᱚᱵᱮ ᱟᱵᱚ ᱡᱟᱦᱟᱸ ᱛᱤᱱᱟᱹᱜ ᱵᱚᱱ ᱵᱟᱲᱟᱭᱟ, ᱥᱮ ᱤᱧ ᱡᱟᱦᱟᱸ ᱛᱤᱱᱟᱹᱜ ᱵᱟᱰᱟᱭ ᱢᱮᱱᱟᱜᱼᱟ, ᱤᱧᱟᱹᱜ ᱵᱮᱠᱛᱤᱜᱚᱛᱚᱧ ᱞᱟᱹᱭᱮᱜᱼᱟ, ᱥᱮ ᱟᱯᱮ ᱠᱚ ᱟᱨ ᱪᱮᱫ ᱛᱤᱱᱟᱹᱜ ᱜᱟᱱ ᱯᱮ ᱵᱟᱲᱟᱭᱟ ᱱᱚᱣᱟ ᱵᱟᱨᱮᱛᱮ, ᱚᱱᱟ ᱫᱚ ᱦᱟᱸᱜ ᱤᱧᱟᱹᱜ ᱫᱚ ᱵᱟᱲᱟᱭ ᱵᱟᱹᱱᱩᱜ ᱛᱤᱧᱟᱹ᱾ ᱠᱤᱱᱛᱩ ᱱᱚᱰᱮ ᱦᱟᱸᱜ ᱢᱤᱫᱴᱮᱱ ᱠᱟᱛᱷᱟ ᱨᱟᱠᱟᱵ ᱠᱟᱱᱟ ᱡᱮ ᱡᱟᱦᱟᱸ ᱡᱷᱟᱨ ᱫᱟᱜ, ᱛᱟᱯᱟᱱ ᱫᱟᱜ, ᱤᱧ ᱫᱚ ᱦᱟᱸᱜ ᱵᱟᱲᱟᱭ ᱢᱮᱱᱟᱜ ᱛᱤᱧᱟᱹ ᱛᱟᱯᱟᱱ, ᱛᱚᱭᱟ ᱟᱠᱟᱨ, ᱯᱚᱭᱟ ᱟᱠᱟᱨ, ᱫᱚᱱᱛᱚ ᱱᱚ, ᱡᱟᱦᱟᱸ ᱛᱟᱯᱟᱱ᱾ ᱟᱫᱚ ᱡᱟᱦᱟᱸ ᱨᱟᱢᱞᱟᱞ ᱜᱚᱢᱠᱮ ᱦᱟᱸᱜ ᱱᱚᱰᱮ ᱦᱟᱸᱜ ᱠᱟᱛᱷᱟᱴᱟᱜ ᱮ ᱨᱟᱠᱟᱵ ᱫᱟ, ᱛᱚᱭᱟ ᱟᱠᱟᱨ, ᱯᱚᱭᱟ ᱟᱠᱟᱨ, ᱢᱚ᱾ ᱱᱚᱣᱟ ᱪᱮᱱᱮᱞ ᱯᱟᱦᱴᱟ, ᱚᱠᱛᱚ ᱨᱮᱱᱟᱜ ᱟᱹᱨᱥᱤ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱠᱩᱠᱞᱤ ᱛᱟᱦᱮᱱ ᱠᱟᱱᱟ, ᱱᱚᱣᱟ ᱡᱟᱦᱟᱸ ᱨᱟᱱ, ᱡᱟᱦᱟᱸ ᱡᱷᱟᱨ ᱫᱟᱜ, ᱛᱟᱯᱟᱱ ᱫᱟᱜ, ᱜᱚᱢᱠᱮ ᱡᱟᱦᱟᱸᱭ ᱞᱟᱹᱭ ᱠᱮᱫ, ᱡᱟᱦᱟᱸ ᱛᱟᱯᱟᱱ ᱠᱟᱛᱷᱟ, ᱚᱱᱟ ᱛᱟᱯᱟᱱ ᱠᱟᱛᱷᱟ ᱫᱚ ᱚᱠᱟᱴᱟᱜ ᱵᱳᱭ ᱨᱮ ᱚᱞ ᱢᱮᱱᱟᱜᱼᱟ, ᱥᱮ ᱚᱠᱟᱨᱮᱱ ᱜᱩᱨᱩ ᱠᱚᱴᱷᱮᱱᱮ ᱟᱸᱡᱚᱢ ᱟᱠᱟᱫᱼᱟ, ᱥᱮ ᱚᱠᱚᱭ ᱚᱱᱠᱟᱱ ᱥᱟᱶᱛᱟ ᱞᱟᱣᱲᱤᱭᱟᱹ, ᱥᱟᱶᱛᱟ ᱫᱚᱨᱚᱫᱤᱭᱟᱹ ᱥᱮ ᱥᱚᱢᱟᱡᱽ ᱫᱚᱨᱚᱫᱤᱭᱟᱹ ᱚᱠᱟᱨᱮ ᱱᱚᱣᱟ ᱡᱟᱦᱟᱸ ᱛᱟᱯᱟᱱ ᱠᱟᱛᱷᱟ, ᱱᱚᱣᱟᱴᱟᱜ ᱮ ᱥᱟᱵ ᱨᱟᱠᱟᱵ ᱟᱠᱟᱫᱟ? ᱛᱚ ᱠᱷᱟᱹᱴᱤ ᱪᱮᱫ ᱠᱟᱱᱟ ᱵᱟᱝ ᱵᱟᱲᱟᱭ ᱠᱟᱛᱮ ᱢᱤᱫᱴᱟᱝ ᱟᱢᱟᱜ ᱤᱭᱩᱴᱩᱵᱽ ᱨᱮ, ᱥᱳᱥᱟᱞ ᱢᱤᱰᱤᱭᱟ ᱨᱮ ᱢᱤᱫᱴᱮᱱ ᱮᱢ ᱯᱨᱚᱪᱟᱨ ᱜᱚᱫ ᱠᱟᱛᱟ ᱵᱚᱱ ᱠᱟᱱᱟ᱾ ᱢᱟᱱᱮ ᱡᱟᱦᱟᱸ ᱫᱚ ᱵᱟᱰᱟᱭ ᱜᱮ ᱵᱟᱹᱱᱩᱜᱼᱟ ᱡᱮ ᱱᱚᱝᱠᱟᱱᱟᱜ ᱢᱤᱫᱴᱟᱝ ᱛᱟᱯᱟᱱ ᱠᱟᱛᱷᱟ, ᱟᱢ ᱢᱤᱫᱴᱟᱝ ᱛᱟᱯᱟᱢ ᱨᱮᱢ, ᱢᱟᱱᱮ ᱚᱱᱟᱨᱮᱢ ᱮᱰᱡᱟᱥᱴ ᱠᱟᱫᱟ, ᱚᱱᱟ ᱥᱚᱸᱜᱮᱢ ᱢᱮᱥᱟ ᱠᱟᱫᱟ ᱚᱠᱟ ᱞᱮᱠᱟᱨᱮ, ᱱᱚᱣᱟ ᱜᱮ ᱦᱟᱸᱜ ᱵᱟᱝ ᱵᱩᱡᱩᱜ ᱠᱟᱱᱟ᱾ ᱛᱚ ᱟᱥᱚᱜ ᱟᱹᱧ ᱦᱟᱸᱜ, ᱨᱟᱢᱞᱟᱞ ᱜᱚᱢᱠᱮ ᱱᱚᱣᱟ ᱨᱮᱱᱟᱜ ᱡᱚᱛᱷᱟᱛ ᱮᱠᱫᱚᱢ ᱠᱷᱟᱹᱴᱤ ᱵᱩᱴᱟᱹ ᱚᱠᱟᱨᱮ ᱱᱚᱣᱟ ᱠᱷᱚᱵᱚᱨᱮᱢ ᱧᱟᱢ ᱠᱮᱫᱟ, ᱱᱚᱣᱟ ᱨᱮᱱᱟᱜ ᱠᱷᱟᱹᱴᱤ ᱵᱩᱴᱟᱹ ᱛᱮᱞᱟ ᱟᱛᱮᱫ ᱵᱷᱤᱰᱤᱭᱳ ᱟᱹᱰᱤ ᱞᱚᱜᱚᱱ ᱟᱛᱮᱫ ᱮᱢ ᱦᱤᱡᱩᱜᱼᱟ᱾